ᱪᱮᱫ ᱵᱤᱞᱤ ᱠᱚᱱᱛᱨᱚ ᱛᱚ? ᱦᱟᱭ ᱜᱟᱛᱮ ᱠᱚ, ᱡᱚᱦᱟᱨ ᱜᱮ, ᱥᱮᱛᱟᱜ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱞᱮ ᱫᱚ ᱥᱟᱨᱮᱡ ᱵᱟᱨᱮᱡ ᱢᱚᱡᱽ ᱜᱮ ᱢᱮᱱᱟᱜ ᱞᱮᱭᱟ, ᱟᱹᱰᱤ ᱢᱚᱡᱽ ᱫᱚ ᱵᱟᱝ, ᱢᱟᱸᱫᱟ ᱛᱮ ᱤᱧ ᱢᱚᱡᱽ ᱵᱟᱹᱧ ᱵᱩᱡᱷᱟᱹᱣᱮᱫ ᱠᱟᱱᱟ, ᱢᱚᱡᱽ ᱜᱮ ᱵᱟᱹᱧ ᱟᱹᱭᱠᱟᱹᱣ ᱮᱫᱟ᱾ ᱟᱨ ᱤᱧ ᱟᱥᱟᱧ ᱫᱚᱦᱚᱭᱮᱫ ᱠᱟᱱᱟ ᱟᱯᱮ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧ ᱫᱚ ᱥᱮᱛᱟᱜ ᱵᱮᱞᱟ ᱠᱟᱱᱟ, ᱱᱤᱛᱚᱜ ᱥᱮᱛᱟᱜ ᱠᱟᱱᱟ, ᱟᱫᱚ ᱵᱤᱴᱤ ᱡᱟᱹᱯᱤᱫ ᱠᱮᱫ ᱛᱤᱧᱟ ᱟᱨ ᱵᱟᱹᱵᱩ ᱫᱚ ᱢᱮᱜᱤᱧ ᱤᱥᱤᱱ ᱟᱫᱮᱭᱟ ᱟᱨ ᱢᱮᱜᱤ ᱡᱚᱢ ᱠᱮᱫᱟ᱾ ᱟᱨ ᱤᱧ ᱫᱚ ᱥᱟᱹᱛᱩᱧ ᱧᱩ ᱞᱟᱦᱟ ᱠᱮᱫᱟ᱾ ᱵᱟᱹᱧ ᱯᱤᱴᱷᱟᱹᱭᱮᱫᱟ, ᱜᱤᱫᱽᱨᱟᱹ ᱵᱟᱭ ᱛᱷᱤᱨᱚᱜ ᱠᱟᱱᱛᱮ, ᱚᱠᱟ ᱜᱷᱟᱹᱲᱤᱡ ᱪᱚᱭ ᱛᱷᱤᱨᱚᱜᱼᱟ, ᱚᱠᱟ ᱜᱷᱟᱹᱲᱤᱡ ᱪᱚ ᱵᱟᱭ ᱛᱷᱤᱨᱚᱜᱼᱟ᱾ ᱟᱫᱚ ᱚᱱᱟ ᱤᱭᱟᱹᱛᱮ ᱵᱟᱹᱵᱩᱣᱟᱜ ᱢᱮᱜᱤ ᱡᱚᱢ ᱥᱟᱨᱮᱡ ᱠᱮᱫᱟ, ᱚᱱᱟᱜᱤᱧ ᱱᱟᱥᱛᱟᱭᱮᱱᱟ, ᱚᱱᱟᱜᱤᱧ ᱡᱚᱢ ᱠᱮᱫᱟ᱾ ᱦᱟᱹᱱᱤ ᱵᱮᱨᱮᱫ ᱮᱱᱟ ᱜᱤᱫᱽᱨᱟᱹ, ᱧᱮᱞ ᱠᱮᱫᱟ ᱯᱮ, ᱡᱷᱤᱸᱜᱟᱹᱧ ᱦᱚᱭᱚᱭᱮᱫ ᱠᱟᱱ ᱛᱟᱦᱮᱱᱟ᱾ ᱟᱨ ᱵᱤᱴᱤ ᱵᱮᱨᱮᱫ ᱮᱱ ᱛᱤᱧᱟ, ᱱᱤᱛᱚᱜ ᱫᱚ ᱵᱟᱹᱧ ᱠᱟᱹᱢᱤ ᱫᱟᱲᱮᱭᱟᱜᱼᱟ᱾ ᱟᱨ ᱱᱚᱸᱰᱮ ᱵᱮᱨᱮᱫ ᱮᱱᱟᱭ ᱵᱤᱴᱤ, ᱱᱚᱜᱼᱚᱭ ᱢᱟᱹᱪᱷᱟᱹᱨᱫᱟᱹᱱᱤ ᱞᱟᱜᱟᱣ ᱠᱟᱛᱮᱧ ᱜᱤᱛᱤᱡ ᱠᱟᱫᱮ ᱛᱟᱦᱮᱱᱟ, ᱵᱮᱨᱮᱫ ᱮᱱᱟᱭ᱾ ᱚᱱᱮ ᱚᱱᱠᱟ ᱜᱤᱫᱽᱨᱟᱹ ᱥᱚᱸᱜᱮ ᱟᱹᱰᱤ ᱠᱚᱥᱴᱚ, ᱢᱚᱡᱽ ᱛᱮᱦᱚᱸ ᱪᱮᱫ ᱦᱚᱸ ᱵᱟᱢ ᱠᱟᱹᱢᱤ ᱫᱟᱲᱮᱭᱟᱜᱼᱟ᱾ ᱟᱨ ᱱᱚᱜᱼᱚᱭ ᱛᱷᱚᱲᱟ ᱜᱟᱱ ᱜᱮ ᱡᱟᱹᱯᱤᱫ ᱠᱮᱫᱟ ᱟᱨ ᱮ ᱵᱮᱨᱮᱫ ᱮᱱᱟ᱾ ᱫᱟᱠᱟᱧ ᱪᱚᱸᱫᱟ ᱟᱠᱟᱫ, ᱫᱟᱠᱟ ᱦᱚᱸ ᱤᱥᱤᱱᱚᱜ ᱠᱟᱱ ᱛᱤᱧᱟ᱾ ᱟᱫᱚ ᱱᱚᱜᱼᱚ ᱱᱚᱝᱠᱟ ᱞᱮ ᱛᱟᱦᱮᱱᱟ ᱟᱞᱮ ᱫᱚ ᱠᱚᱥᱴᱚ ᱢᱚᱥᱴᱚ᱾ ᱟᱨ ᱚᱱᱟ ᱥᱟᱣᱩᱱᱰ ᱰᱤᱭᱩᱴᱤ ᱡᱚᱠᱷᱟᱡ ᱫᱚ ᱚᱱᱠᱟ ᱨᱮᱞᱮ ᱛᱟᱦᱮᱸ ᱠᱟᱱ ᱛᱟᱦᱮᱸᱱᱟ, ᱩᱱ ᱡᱚᱠᱷᱟᱡ ᱫᱚ ᱟᱭᱢᱟ ᱥᱮ ᱛᱷᱚᱲᱟ ᱫᱚᱞᱮ ᱛᱟᱦᱮᱸ ᱠᱟᱱᱟ, ᱟᱭᱢᱟ ᱛᱟᱦᱮᱸ ᱠᱟᱱᱟ ᱟᱫᱚ ᱴᱷᱤᱠ᱾ ᱟᱨ ᱚᱸᱰᱮ ᱦᱚᱸ ᱛᱟᱦᱮᱸ ᱨᱮᱱᱟᱜ ᱡᱟᱦᱟᱱ ᱤᱭᱟᱹ ᱜᱮ ᱵᱟᱝ᱾ ᱤᱱᱟᱹ ᱠᱟᱛᱮ ᱞᱮ ᱦᱮᱡ ᱮᱱᱟ ᱱᱚᱸᱰᱮ᱾ ᱟᱡ ᱞᱟᱹᱴᱩ ᱵᱟ ᱨᱩᱣᱟᱹ ᱢᱩᱥᱠᱤᱞ, ᱩᱱᱤ ᱦᱚᱸ ᱱᱤᱛᱚᱜ ᱵᱟᱹᱜᱤᱭᱟᱫ ᱞᱮᱭᱟ᱾ ᱟᱨ ᱱᱤᱛᱚᱜ ᱫᱚ ᱟᱹᱰᱤ ᱢᱩᱥᱠᱤᱞ ᱨᱮᱞᱮ ᱯᱟᱲᱟᱣ ᱟᱠᱟᱱᱟ, ᱩᱱᱠᱤᱱ ᱜᱤᱫᱽᱨᱟᱹ ᱥᱚᱸᱜᱮ ᱛᱟᱦᱮᱱ᱾ ᱟᱨ ᱚᱲᱟᱜ ᱨᱮᱦᱚᱸ ᱠᱚ ᱥᱟᱨᱮᱡ ᱮᱱᱟ᱾ ᱱᱤᱛᱚᱜ ᱫᱚ ᱧᱟᱛᱟᱧ ᱮᱨᱟ ᱢᱮᱱᱟᱭᱟ, ᱧᱟᱛᱟᱧ ᱮᱨᱟ ᱨᱮᱱ ᱜᱤᱫᱽᱨᱟᱹ ᱠᱚ ᱢᱮᱱᱟᱜ ᱠᱚᱣᱟ ᱟᱨ ᱦᱟᱱᱦᱟᱨᱤᱧ ᱢᱮᱱᱟᱭᱟ᱾ ᱤᱱᱟᱹᱜ ᱜᱮ ᱦᱚᱲ ᱫᱚ ᱢᱮᱱᱟᱜ ᱞᱮᱭᱟ᱾ ᱟᱨ ᱱᱤᱭᱟᱹ ᱜᱟᱯᱟ ᱢᱟ ᱵᱟᱨᱦᱮ ᱨᱮ ᱛᱟᱦᱮᱱ ᱠᱟᱱ᱾ ᱟᱫᱚ ᱱᱚᱝᱠᱟ ᱪᱚᱞᱚ᱾ ᱟᱨ ᱡᱷᱤᱸᱜᱟᱹᱧ ᱦᱮᱡ ᱠᱟᱱᱟ ᱵᱚᱞᱮ, ᱡᱷᱤᱸᱜᱟᱹᱧ ᱩᱛᱩᱭᱟ, ᱫᱟᱠᱟᱧ ᱪᱚᱸᱫᱟ ᱟᱠᱟᱫ, ᱫᱟᱹᱞ ᱫᱚ ᱦᱩᱭᱱᱟ᱾ ᱤᱧ ᱜᱚᱜᱚ ᱛᱟᱹᱠᱤᱱ ᱠᱤᱱ ᱪᱟᱞᱟᱣ ᱠᱟᱱᱟ ᱢᱮᱫ ᱧᱮᱯᱮᱞ, ᱦᱟᱸᱰᱮ ᱤᱧᱟᱹᱜ ᱡᱟᱶᱟᱭ ᱚᱲᱟᱜ ᱠᱤᱱ ᱪᱟᱞᱟᱣ ᱠᱟᱱᱟ᱾ ᱵᱟᱹᱠᱤᱱ ᱦᱚᱞᱟ ᱨᱩᱣᱟᱹᱲ ᱨᱮᱭᱟᱜ ᱛᱟᱦᱮᱸ ᱠᱟᱱᱟ, ᱦᱚᱞᱟ ᱜᱮ ᱠᱤᱱ ᱨᱩᱣᱟᱹᱲ ᱠᱚᱜᱼᱟ, ᱵᱟᱹᱠᱤᱱ ᱨᱩᱣᱟᱹᱲ ᱞᱮᱱᱟ᱾ ᱫᱟᱠᱟ ᱦᱚᱸ ᱥᱮ ᱜᱚᱥᱮᱜ ᱠᱟᱱᱟ, ᱦᱟᱱᱮ ᱫᱟᱠᱟ, ᱦᱟᱱᱮ ᱫᱚ ᱥᱟᱹᱛᱩᱧ ᱫᱚᱦᱚ ᱠᱟᱜᱼᱟ᱾ ᱫᱟᱠᱟ ᱦᱩᱭᱱᱟ, ᱱᱚᱜᱼᱚᱭ ᱤᱥᱤᱱ ᱮᱱᱟ ᱫᱟᱠᱟ ᱦᱚᱸ᱾ ᱫᱟᱠᱟᱧ ᱟᱹᱬᱤᱡ ᱠᱮᱫᱟ᱾ ᱟᱫᱚ ᱡᱷᱤᱸᱜᱟᱹᱧ ᱦᱮᱡ ᱠᱟᱱ ᱛᱟᱦᱮᱱᱟ, ᱟᱫᱚ ᱩᱱ ᱫᱚᱧ ᱪᱟᱞᱟᱣ ᱮᱱᱟ ᱫᱟᱠᱟ ᱟᱹᱬᱤᱡ᱾ ᱟᱨ ᱵᱤᱴᱤ ᱢᱟᱭ ᱨᱟᱜ ᱮᱫ ᱠᱟᱱ, ᱫᱟᱠᱟ ᱵᱟᱭ ᱟᱹᱬᱤᱡ ᱦᱚᱪᱚᱣᱟᱹᱧ᱾ ᱟᱫᱚ ᱪᱮᱫ ᱤᱧ ᱪᱤᱠᱟᱹ ᱠᱮᱫᱟ, ᱚᱱᱟ ᱡᱷᱤᱸᱜᱟᱹ ᱠᱚᱧ ᱦᱚᱭᱮᱫ ᱠᱟᱱ ᱛᱟᱦᱮᱱᱟ ᱦᱟᱴᱟᱜ ᱨᱮ, ᱚᱱᱟ ᱫᱚᱧ ᱫᱚᱦᱚ ᱦᱚᱴᱚ ᱠᱟᱫᱟ ᱱᱩᱭ ᱥᱩᱨ ᱨᱮ᱾ ᱟᱨ ᱧᱮᱞᱮ ᱯᱮ ᱪᱤᱠᱟᱹ ᱪᱟᱵᱟᱣ ᱠᱟᱜᱼᱟᱭ, ᱱᱚᱜᱼᱚᱭ ᱯᱮ ᱧᱮᱞᱮ ᱠᱷᱟᱡ, ᱧᱮᱞᱮ ᱯᱮ ᱯᱩᱨᱟᱹ ᱦᱟᱹᱱᱤ ᱪᱚᱯᱚᱡ ᱫᱟᱭ, ᱦᱟᱹᱢᱵᱩᱲ ᱫᱟᱭ᱾ ᱟᱨ ᱱᱚᱜᱼᱚᱭ ᱧᱮᱞᱮ ᱯᱮ, ᱱᱚᱜᱼᱚᱭ ᱪᱤᱠᱟᱹ ᱪᱟᱵᱟ ᱠᱮᱫᱟ, ᱦᱟᱱᱮ ᱢᱟᱹᱭᱞᱟᱹ ᱪᱟᱵᱟ ᱠᱮᱫᱟᱭ, ᱡᱚᱛᱚᱭ ᱯᱟᱥᱱᱟᱣ ᱪᱟᱵᱟ ᱠᱮᱫᱟ, ᱦᱟᱴᱟᱜ ᱠᱷᱚᱡ ᱪᱟᱵᱟ ᱠᱮᱫᱟ᱾ ᱟᱨ ᱚᱠᱟ ᱦᱟᱹᱢᱵᱩᱲᱮᱫ ᱠᱟᱱᱟ᱾ ᱟᱨ ᱱᱚᱣᱟ ᱠᱚ ᱵᱟᱹᱧ ᱥᱩᱨ ᱦᱚᱴᱚᱣᱟᱭ ᱠᱟᱱ ᱠᱷᱟᱡ ᱢᱟ ᱫᱟᱠᱟ ᱵᱟᱹᱧ ᱟᱹᱬᱤᱡ ᱫᱟᱲᱮᱭᱟᱜ ᱠᱟᱱ, ᱨᱟᱜ ᱮᱫ ᱠᱟᱱᱮ ᱠᱟᱡᱟᱠ᱾ ᱦᱟᱴᱟᱜ ᱫᱚ ᱦᱚᱸᱜᱼᱚ ᱱᱚᱛᱮ ᱨᱮ ᱦᱮᱱᱟᱜ ᱛᱟᱞᱮᱭᱟ᱾ हाँ, तो सब्जी बनेगा तब ना। तुम अभी बहुत सारा मैगी खाया है, समझ। मैं थोड़ा सी खाया, समझ आता है। अच्छा, ठीक है। ᱟᱨ ᱱᱤᱛᱚᱜ ᱱᱚᱣᱟ ᱠᱚᱧ ᱦᱚᱭᱚ ᱥᱟᱹᱛᱟ, ᱡᱷᱤᱸᱜᱟᱹ ᱦᱚᱭᱚᱣᱟᱜ ᱫᱚ᱾ ᱚᱠᱟ ᱦᱚᱥᱯᱤᱴᱟᱞ ᱠᱷᱚᱱ ᱚᱲᱟᱜ ᱞᱮ ᱪᱷᱩᱴᱤ ᱪᱟᱞᱟᱜ, ᱟᱠᱚ ᱥᱤᱧᱮ ᱧᱩᱦᱩᱢ ᱱᱟ ᱟᱨ ᱱᱚᱰᱮ ᱨᱩᱢ ᱞᱮ ᱵᱚᱞᱚᱭᱮᱱᱟ ᱟᱠᱵᱟᱠ᱾ ᱟᱨ ᱩᱱ ᱥᱚᱢᱚᱭ ᱚᱱᱟ ᱦᱚᱭᱚᱣᱟᱜ ᱫᱚ ᱵᱟᱝ ᱫᱚ ᱠᱟᱪᱲᱟ ᱠᱚᱞᱮ ᱜᱤᱰᱤ ᱛᱚᱨᱟ ᱠᱟᱜ ᱠᱟᱱᱟ, ᱥᱟᱢᱟᱱ ᱠᱚᱞᱮ ᱥᱟᱯᱲᱟᱣ ᱫᱟ, ᱟᱹᱸᱫᱩᱜ ᱢᱟᱹᱫᱩᱜ ᱞᱮ ᱪᱟᱞᱟᱜ ᱠᱟᱱᱟ᱾ ᱛᱚ ᱩᱱ ᱥᱚᱢᱚᱭ ᱵᱟᱝ ᱫᱚ ᱚᱱᱟ ᱦᱚᱭᱚ, ᱚᱱᱟ ᱥᱮᱛᱟᱜ ᱵᱮᱞᱟ ᱨᱮᱧ ᱦᱚᱭᱚ ᱞᱮᱫᱟ ᱡᱷᱤᱸᱜᱟᱹ, ᱦᱟᱴᱟᱜ ᱨᱮᱜᱮ ᱛᱟᱦᱮᱸ ᱠᱟᱱᱟ ᱚᱱᱟ ᱡᱷᱤᱸᱜᱟᱹ ᱠᱟᱛᱣᱟᱨ᱾ ᱩᱱ ᱥᱚᱢᱚᱭ ᱦᱚᱸ ᱪᱮᱫ ᱮᱢ ᱨᱚᱲᱟ ᱛᱮ, ᱤᱱᱟᱹᱜ ᱵᱤᱡᱤ, ᱤᱱᱟᱹᱜ ᱵᱤᱡᱤ, ᱤᱱᱟᱹᱜ ᱵᱤᱡᱤᱧ ᱛᱟᱦᱮᱸ ᱠᱟᱱᱟ, ᱵᱚᱞᱮ ᱞᱤᱧ ᱛᱟᱦᱮᱸ ᱠᱟᱱᱟ ᱟᱡ ᱯᱟᱯᱟ ᱟᱨ ᱤᱧ, ᱵᱚᱞᱮ ᱟᱹᱞᱤᱧ ᱢᱚᱛᱚ᱾ ᱟᱫᱚ ᱚᱱᱟ ᱤᱭᱟᱹᱛᱮ ᱫᱤᱢᱟᱜᱽ ᱦᱚᱸ ᱡᱟᱹᱥᱛᱤ ᱵᱟᱭ ᱠᱟᱹᱢᱤᱭᱮᱫ ᱠᱟᱱ ᱛᱟᱦᱮᱱᱟ, ᱦᱩᱫᱤᱥ ᱫᱟᱲᱮᱭᱟᱜᱼᱟ ᱠᱚ ᱵᱟᱝ, ᱱᱚᱛᱮ ᱜᱤᱫᱽᱨᱟᱹ ᱠᱤᱱ ᱨᱟᱜᱟ, ᱵᱟᱹᱠᱤᱱ ᱛᱷᱤᱨᱚᱜᱼᱟ᱾ ᱟᱫᱚ ᱚᱱᱟᱛᱮ ᱩᱱ ᱥᱚᱢᱚᱭ ᱦᱚᱸ ᱥᱮᱛᱟᱜ ᱵᱮᱞᱟ ᱦᱚᱸ ᱯᱷᱳᱱ ᱠᱮᱫᱟᱭ, "ᱟᱠᱵᱟᱠ ᱦᱚᱥᱯᱤᱴᱟᱞ ᱦᱤᱡᱩᱜ ᱯᱮ", ᱦᱚᱥᱯᱤᱴᱟᱞ ᱟᱠᱵᱟᱠ ᱞᱮ ᱪᱟᱞᱟᱣ ᱮᱱᱟ᱾ ᱟᱨ ᱚᱱᱟ ᱠᱟᱪᱲᱟ ᱠᱚᱦᱚᱸ ᱡᱷᱤᱸᱜᱟᱹ ᱞᱮ ᱥᱮᱛᱟᱜ ᱞᱮ ᱩᱛᱩ ᱞᱮᱫᱟ, ᱚᱱᱟ ᱦᱚᱸ ᱦᱟᱴᱟᱜ ᱨᱮᱜᱮ ᱛᱟᱦᱮᱸᱭᱮᱱᱟ ᱪᱷᱤᱞᱠᱟ ᱛᱮ᱾ ᱛᱚ ᱦᱚᱭᱚᱣᱟᱜ ᱦᱚᱸ ᱚᱱᱟ ᱨᱮᱜᱮ ᱡᱟᱹᱱᱤᱡ ᱛᱟᱦᱮᱸᱭᱮᱱᱟ, ᱤᱧ ᱦᱚᱸ ᱵᱟᱹᱧ ᱵᱩᱡᱷᱟᱹᱣ ᱫᱟᱲᱮᱭᱟᱫᱟ᱾ ᱟᱨ ᱚᱱᱠᱟ ᱜᱮᱞᱮ ᱵᱟᱹᱜᱤ ᱦᱚᱴᱚ ᱟᱫᱟ᱾ ᱛᱚᱵᱮ ᱦᱚᱥᱯᱤᱴᱟᱞ ᱠᱷᱚᱱ ᱦᱮᱡ ᱠᱟᱛᱮ ᱵᱟᱵᱟ ᱜᱟᱹᱰᱤ ᱨᱮᱞᱮ ᱛᱤᱸᱜᱩ ᱟᱠᱟᱫ ᱛᱟᱦᱮᱱᱟ, ᱱᱟᱦᱟᱨ ᱪᱚᱠ ᱨᱮ ᱵᱟᱨᱦᱮ ᱨᱮᱞᱮ ᱫᱚᱦᱚ ᱟᱠᱟᱫ ᱛᱟᱦᱮᱱᱟ᱾ ᱟᱨ ᱩᱱ ᱥᱚᱢᱚᱭ ᱟᱞᱮ ᱫᱚ ᱥᱟᱯᱟᱵ ᱠᱚ, ᱥᱟᱢᱟᱱ ᱠᱚᱞᱮ ᱥᱟᱯᱲᱟᱣ ᱫᱟ ᱟᱹᱸᱫᱩᱜ ᱢᱟᱹᱫᱩᱜ, ᱟᱨ ᱠᱟᱪᱲᱟ ᱠᱚ ᱟᱭᱢᱟ ᱰᱷᱮᱨ ᱛᱟᱦᱮᱸ ᱠᱟᱱᱟ, ᱚᱱᱟ ᱠᱚᱦᱚᱸ ᱵᱟᱹᱞᱴᱤ ᱨᱮ ᱵᱷᱚᱨᱟᱣ ᱠᱟᱛᱮ, ᱰᱟᱥᱴᱵᱤᱱ ᱨᱮ ᱵᱷᱚᱨᱟᱣ ᱠᱟᱛᱮ ᱵᱚᱞᱮ ᱵᱟᱨᱦᱮᱧ ᱜᱤᱰᱤ ᱦᱚᱴᱚ ᱠᱟᱜᱼᱟ᱾ ᱟᱫᱚ ᱩᱱ ᱥᱚᱢᱚᱭ ᱚᱱᱟ ᱡᱷᱤᱸᱜᱟᱹ ᱦᱚᱭᱚᱣᱟᱜ ᱫᱚ ᱵᱟᱨᱦᱮ ᱨᱮᱞᱮ ᱜᱤᱰᱤ ᱥᱟᱞᱟᱜ ᱠᱟᱫᱟ, ᱟᱡ ᱯᱟᱥᱮ ᱟᱡ ᱯᱟᱯᱟ ᱵᱟᱭ ᱫᱷᱮᱭᱟᱱ ᱫᱟ᱾ ᱟᱨ ᱩᱱᱤ ᱵᱟᱜᱟᱞ ᱨᱮ ᱢᱤᱫᱴᱮᱡ ᱠᱩᱲᱤ ᱛᱟᱦᱮᱱ ᱠᱟᱱᱟ, ᱩᱱᱤ ᱟᱹᱰᱤ ᱟᱸᱴᱮ ᱜᱚᱲᱚ ᱟᱹᱫᱤᱧᱟ, ᱟᱹᱰᱤ ᱥᱟᱨᱦᱟᱣ, ᱟᱹᱰᱤ ᱛᱮ ᱟᱹᱰᱤ, ᱟᱹᱰᱤ thank you ᱵᱤᱴᱤ᱾ ᱟᱹᱰᱤ ᱟᱸᱴᱮ ᱜᱚᱲᱚ ᱟᱹᱫᱤᱧᱟ, ᱛᱷᱟᱹᱨᱤ ᱵᱟᱹᱴᱤ ᱠᱚ ᱥᱟᱯᱷᱟ ᱜᱚᱲᱚ ᱟᱹᱫᱤᱧᱟ, ᱡᱚᱜ ᱥᱟᱯᱷᱟ ᱠᱮᱫᱟᱭ ᱠᱤᱪᱮᱱ ᱠᱚ᱾ ᱟᱨ ᱩᱱᱤ ᱜᱤᱫᱽᱨᱟᱹ ᱟᱹᱰᱤ ᱟᱸᱴᱤᱧ ᱥᱟᱨᱦᱟᱣ ᱮᱫᱮ ᱠᱟᱱᱟ ᱫᱤᱞ ᱛᱮ᱾ ᱢᱩᱥᱠᱤᱞᱟᱜ ᱡᱚᱠᱷᱚᱡ ᱡᱟᱦᱟᱸᱭ ᱠᱚ ᱜᱚᱲᱚᱜᱼᱟ, ᱛᱚ ᱩᱱᱤ ᱫᱚ ᱵᱷᱟᱜᱽᱣᱟᱱ ᱵᱟᱨᱟᱵᱟᱨᱤ ᱠᱟᱱᱟᱭ ᱟᱢ ᱞᱟᱹᱜᱤᱫ, ᱤᱧ ᱞᱟᱹᱜᱤᱫ ᱫᱚ ᱵᱷᱟᱜᱽᱣᱟᱱ ᱵᱟᱨᱟᱵᱟᱨᱤ, ᱡᱟᱦᱟᱸᱭ ᱜᱮ ᱢᱩᱥᱠᱤᱞ ᱡᱚᱠᱷᱚᱡ ᱠᱚ ᱜᱚᱲᱚ ᱟᱹᱫᱤᱧ᱾ ᱟᱫᱚ ᱟᱨ ᱱᱤᱛᱚᱜ ᱤᱱᱟᱹ ᱩᱱ ᱥᱚᱢᱚᱭ ᱫᱚ ᱚᱱᱟᱛᱮ ᱚᱱᱮ ᱚᱱᱠᱟ ᱞᱮ ᱪᱤᱠᱟᱹ ᱵᱟᱲᱟ ᱠᱮᱫᱟ᱾ ᱟᱹᱰᱤ ᱢᱩᱥᱠᱤᱞ᱾ ᱟᱨ ᱫᱩᱞᱟᱹ ᱡᱷᱤᱸᱜᱟᱹ ᱦᱩᱭᱩᱜᱼᱟ, ᱵᱟᱹᱱᱩᱜᱼᱟ᱾ ᱟᱫᱚ ᱱᱚᱣᱟ ᱫᱟᱛᱨᱚᱢ ᱛᱮ ᱡᱷᱤᱸᱜᱟᱹ, ᱫᱟᱛᱨᱚᱢᱤᱧ ᱢᱮᱱᱮᱫ ᱠᱟᱱ, ᱦᱟᱹᱥᱩᱣᱟᱹ ᱛᱮ ᱡᱷᱤᱸᱜᱟᱹ, ᱪᱮᱫ ᱠᱚ ᱢᱮᱛᱟᱜᱼᱟ, ᱨᱚᱲ ᱦᱚᱸ ᱵᱟᱹᱧ ᱫᱤᱥᱟᱹᱭᱟ᱾ ᱪᱷᱩᱨᱤ ᱛᱮ ᱡᱷᱤᱸᱜᱟᱹᱧ ᱦᱚᱭᱚᱭᱮᱫᱟ᱾ ᱟᱫᱚ ᱱᱤᱛᱚᱜ ᱵᱤᱴᱤ ᱜᱟᱛᱮ ᱵᱟᱲᱟᱭ ᱠᱟᱱᱟ, ᱚᱱᱮ ᱚᱱᱠᱟ᱾ ᱟᱨ ᱡᱟᱦᱟᱱᱟᱜ ᱜᱮ ᱱᱚᱜᱼᱚ ᱱᱚᱝᱠᱟ ᱞᱮ ᱪᱤᱠᱟᱹᱭᱮᱫ ᱠᱟᱱᱟ, ᱚᱱᱟᱜᱮ ᱟᱯᱮ ᱴᱷᱮᱱ ᱥᱮᱭᱟᱨᱮᱫ ᱠᱟᱹᱱᱟᱹᱧ, ᱠᱩᱨᱩᱢᱩᱴᱩᱭᱮᱫ ᱠᱟᱹᱱᱟᱹᱧ᱾ ᱟᱨ ᱤᱧ ᱟᱥᱟᱧ ᱫᱚᱦᱚᱭᱮᱫᱟ ᱡᱟᱹᱨᱩᱲ ᱤᱧᱟᱹᱜ ᱵᱞᱚᱜ ᱠᱚ ᱟᱯᱮ ᱯᱮ ᱠᱩᱥᱤᱭᱟᱜᱼᱟ ᱟᱨ ᱥᱟᱯᱳᱨᱴ ᱤᱧᱟ ᱯᱮ ᱡᱟᱹᱨᱩᱲ, ᱟᱥᱟᱧ ᱫᱚᱦᱚᱭᱮᱫ ᱠᱟᱱᱟ᱾ ᱟᱨ ᱡᱟᱹᱨᱩᱲ ᱯᱮ ᱥᱟᱯᱳᱨᱴ ᱤᱧᱟ ᱟᱨ ᱵᱞᱚᱜ ᱠᱚ ᱧᱮᱞ ᱯᱮ, ᱠᱩᱥᱤᱭᱟᱜ ᱯᱮ, ᱞᱟᱭᱤᱠ, ᱠᱚᱢᱮᱱᱴ ᱟᱨ ᱥᱮᱭᱟᱨ ᱯᱮ᱾ ᱟᱨ ᱪᱮᱱᱮᱞ ᱦᱚᱸ ᱫᱟᱭᱟ ᱠᱟᱛᱮ ᱥᱟᱵᱥᱠᱨᱟᱭᱤᱵ ᱠᱟᱛᱮᱧ ᱯᱮ ᱟᱨ ᱥᱟᱯᱳᱨᱴ᱾ ᱤᱧ ᱟᱥᱟᱧ ᱫᱚᱦᱚᱭᱮᱫᱟ ᱡᱟᱹᱨᱩᱲ ᱟᱯᱮ ᱯᱮ ᱥᱟᱯᱳᱨᱴ ᱤᱧᱟ ᱯᱮ᱾ ᱟᱨ ᱪᱮᱫ ᱪᱤᱠᱟᱹᱭᱮᱫᱟ ᱵᱟᱹᱵᱩ ᱫᱚ ᱦᱟᱱᱮ ᱦᱟᱸᱰᱮ᱾ ᱟᱨ ᱢᱟᱸᱫᱟ ᱛᱮ ᱮᱠᱫᱚᱢ ᱛᱷᱚᱲᱟ ᱢᱚᱡᱽ ᱵᱟᱹᱧ ᱟᱹᱭᱠᱟᱹᱣᱮᱫ ᱠᱟᱱᱟ, ᱮᱠᱫᱚᱢ ᱞᱟᱡ ᱠᱚᱦᱚᱸ ᱚᱠᱟ ᱞᱮᱠᱟ ᱪᱚᱧ ᱟᱹᱭᱠᱟᱹᱣᱫᱟ, ᱟᱹᱠᱩᱞ ᱵᱟᱹᱠᱩᱞ᱾ ᱟᱨ ᱚᱲᱟᱜ ᱥᱮᱱᱟᱜ ᱦᱚᱸ ᱴᱮᱱᱥᱚᱱ, ᱪᱮᱫ ᱠᱚ ᱠᱟᱛᱷᱟ ᱪᱚ ᱦᱟᱱᱛᱮ ᱱᱟᱛᱮ ᱠᱷᱚᱡ ᱟᱸᱡᱚᱢᱚᱜ ᱠᱟᱱᱟ᱾ ᱵᱟᱵᱟᱭ ᱵᱟᱹᱲᱤᱡ ᱮᱱ ᱛᱟᱞᱮᱭᱟ, ᱛᱚ ᱦᱟᱱᱛᱮ ᱱᱟᱛᱮ ᱠᱷᱚᱡ ᱟᱨᱦᱚᱸ ᱪᱮᱫ ᱠᱚ ᱠᱟᱛᱷᱟ ᱪᱚ ᱦᱟᱱᱛᱮ ᱱᱟᱛᱮ ᱠᱷᱚᱡ ᱟᱸᱡᱚᱢᱚᱜᱼᱟ, ᱛᱚ ᱛᱷᱚᱲᱟ ᱜᱟᱱ ᱢᱚᱡᱽ ᱵᱟᱹᱧ ᱟᱹᱭᱠᱟᱹᱣᱮᱫ ᱠᱟᱱᱟ ᱚᱱᱟ ᱠᱚ ᱠᱟᱛᱷᱟ ᱟᱸᱡᱚᱢ ᱠᱟᱛᱮ᱾ ᱟᱫᱚ ᱫᱟᱭᱟ ᱠᱟᱛᱮ ᱟᱞᱮ ᱞᱟᱹᱜᱤᱫ ᱠᱚᱭ ᱯᱮ, ᱟᱞᱮ ᱞᱟᱹᱜᱤᱫ ᱵᱤᱱᱛᱤᱭ ᱯᱮ, ᱟᱞᱮ ᱞᱟᱹᱜᱤᱫ, ᱵᱟᱠᱚ ᱢᱮᱱᱟ, ᱟᱞᱮ ᱞᱟᱹᱜᱤᱫ ᱵᱤᱱᱛᱤᱭ ᱯᱮ, ᱤᱧ ᱟᱥᱟᱧ ᱫᱚᱦᱚᱭᱮᱫ ᱠᱟᱱᱟ ᱟᱞᱮ ᱵᱟᱠᱷᱨᱟ ᱛᱮ, ᱟᱞᱮ ᱥᱟᱨᱮᱡ ᱵᱟᱨᱮᱡ ᱦᱚᱲ ᱞᱟᱹᱜᱤᱫ ᱟᱯᱮ ᱴᱷᱮᱱ ᱱᱮᱦᱚᱨᱤᱧ ᱫᱚᱦᱚᱭᱮᱫ ᱠᱟᱱᱟ, ᱱᱮᱦᱚᱨ ᱟᱞᱮ ᱯᱮ ᱟᱨ ᱵᱤᱱᱛᱤ ᱟᱞᱮ ᱯᱮ ᱟᱨ ᱠᱚᱭ ᱟᱞᱮ ᱯᱮ, ᱟᱨᱡᱤ ᱟᱞᱮ ᱯᱮ, ᱡᱮᱢᱚᱱ ᱱᱟᱯᱟᱭ ᱛᱮᱞᱮ ᱛᱟᱦᱮᱱ, ᱢᱚᱡᱽ ᱛᱮᱞᱮ ᱛᱟᱦᱮᱱ᱾ ᱟᱨ ᱱᱤᱭᱟᱹ ᱜᱮ ᱤᱧᱟᱹᱜ ᱨᱤᱠᱩᱭᱮᱥᱴ ᱟᱯᱮ ᱴᱷᱮᱡ, ᱟᱨ ᱟᱯᱮ ᱴᱷᱮᱡ ᱤᱧᱟᱹᱜ ᱜᱚᱦᱟᱨ ᱱᱤᱭᱟᱹ ᱜᱮ, ᱡᱮᱢᱚᱱ ᱢᱚᱡᱽ ᱛᱮ ᱛᱟᱦᱮᱱ ᱞᱮ᱾ ᱪᱮᱫ ᱠᱚ ᱢᱮᱱᱟ, ᱪᱮᱫ ᱞᱮᱠᱟ ᱠᱚ ᱢᱮᱱ ᱦᱚᱪᱚᱭᱟ, ᱤᱧ ᱛᱤᱱᱟᱹᱜ ᱤᱧ ᱵᱟᱰᱟᱭ ᱤᱱᱟᱹᱜ ᱤᱧ ᱨᱚᱲ ᱫᱟᱹᱧ᱾ ᱟᱨ ᱤᱧ ᱫᱚ, ᱢᱚᱛᱞᱚᱵ, ᱪᱮᱫ ᱞᱮᱠᱟ ᱠᱚ ᱢᱮᱱ ᱠᱮᱭᱟ, ᱢᱚᱡᱽ ᱛᱮ ᱛᱟᱦᱮᱱ ᱞᱟᱹᱜᱤᱫ ᱛᱮ, ᱥᱟᱱᱛᱤ ᱛᱮ ᱛᱟᱦᱮᱱ ᱞᱟᱹᱜᱤᱫ ᱛᱮ᱾ ᱱᱤᱛᱚᱜ ᱤᱧ ᱩᱛᱩᱭᱟ᱾ ᱜᱤᱫᱽᱨᱟᱹ ᱚᱸᱰᱮ ᱜᱟᱛᱮᱜ ᱠᱟᱱ ᱛᱤᱧᱟᱹ, ᱱᱚᱜᱼᱚᱭ ᱱᱚᱸᱰᱮ ᱱᱚᱝᱠᱟ ᱵᱟᱲᱟᱭ ᱠᱟᱱᱟᱭ᱾ ᱵᱤᱴᱤ, ᱮ ᱵᱤᱴᱤ, ᱡᱷᱤᱸᱜᱟᱹ ᱠᱚᱧ ᱦᱟᱰᱟᱜ ᱵᱟᱲᱟᱭᱮᱫ ᱠᱟᱱ ᱛᱤᱧᱟᱹ᱾ ᱟᱫᱚ ᱦᱟᱰᱟᱵ ᱦᱟᱰᱟᱵ ᱛᱮ ᱡᱚᱴᱷᱟᱜ ᱠᱟᱱᱟ, ᱵᱟᱝ ᱡᱚᱴᱷᱟᱜ ᱠᱟᱱᱟ᱾ ᱜᱤᱫᱽᱨᱟᱹ ᱫᱚ ᱪᱮᱫ ᱠᱟᱹᱴᱤᱡ ᱜᱮᱭᱟ ᱠᱚ, ᱦᱟᱝ ᱜᱟᱛᱮᱜ ᱠᱟᱱᱟ᱾ ᱟᱫᱚ ᱚᱸᱰᱮ ᱫᱚ ᱪᱚᱴ ᱥᱮᱫ ᱫᱚ ᱱᱟᱦᱟᱜ ᱤᱧ ᱜᱮᱫ ᱜᱤᱰᱤ ᱠᱟᱜᱼᱟ, ᱟᱨ ᱮᱭᱥᱮ ᱟᱞᱮ ᱜᱮᱞᱮ ᱡᱚᱢᱟ᱾ ᱫᱟᱭᱟ ᱠᱟᱛᱮ ᱚᱱᱟ ᱫᱚ ᱤᱜᱱᱳᱨ ᱠᱟᱜ ᱯᱮ, ᱥᱚᱨᱤ᱾ ᱦᱮᱸ, ᱱᱤᱝᱠᱟ ᱫᱚ᱾ ᱵᱚᱲᱚᱫᱟᱭ ᱜᱤᱫᱽᱨᱟᱹ ᱠᱟᱱᱟᱭ ᱛᱚ, ᱮᱱᱛᱮ ᱠᱟᱹᱴᱤᱡ ᱜᱮᱭᱟᱭ, ᱜᱟᱛᱮᱜ ᱠᱟᱱᱟ, ᱟᱨ ᱚᱠᱚᱭ ᱦᱚᱸ ᱵᱟᱹᱱᱩᱜ ᱠᱚᱣᱟ᱾ ᱪᱚᱞᱚ ᱟᱞᱮ ᱢᱚᱛᱚ ᱜᱮ, ᱟᱨ ᱚᱱᱠᱟ ᱫᱚ ᱵᱟᱝ ᱠᱟᱱᱟ ᱠᱤ ᱵᱚᱞᱮ ᱡᱟᱦᱟᱸᱭ ᱯᱮᱲᱟ ᱠᱚ ᱦᱤᱡᱩᱜᱼᱟ ᱥᱮ ᱚᱱᱠᱟ ᱜᱮ ᱱᱟᱦᱟᱜ ᱤᱧ ᱤᱭᱟᱹᱭᱟ᱾ ᱟᱫᱚ ᱱᱤᱛᱚᱜ ᱫᱚ ᱚᱠᱚᱭ ᱦᱚᱸ ᱵᱟᱹᱱᱩᱜ ᱠᱚᱣᱟ ᱛᱚ, ᱟᱨ ᱵᱤᱴᱤ ᱦᱚᱸᱭ ᱨᱟᱜ ᱫᱟ, ᱚᱠᱚᱭ ᱥᱟᱵ ᱞᱟᱹᱜᱤᱫ ᱵᱟᱹᱱᱩᱜ ᱠᱚᱣᱟ᱾ ᱟᱫᱚ ᱚᱱᱟ ᱤᱭᱟᱹᱛᱮ ᱦᱟᱹᱢᱵᱩᱲᱮᱫ ᱠᱟᱱᱟ, ᱟᱨ ᱵᱟᱠᱷᱟᱡ ᱱᱟᱦᱟᱜ ᱚᱱᱟ ᱫᱚ ᱱᱟᱦᱟᱜ ᱵᱟᱹᱧ ᱩᱛᱩᱭᱟ᱾ ᱚᱠᱟᱴᱟᱜ ᱮ ᱦᱟᱹᱢᱵᱩᱲᱮᱫ ᱠᱟᱱᱟ ᱦᱟᱸᱜ, ᱡᱚᱛᱚ ᱫᱚ ᱵᱟᱭ ᱦᱟᱹᱢᱵᱩᱲ ᱠᱟᱣᱫᱟ, ᱚᱱᱟ ᱢᱤᱫᱴᱮᱡ ᱮ ᱥᱟᱵ ᱴᱷᱤᱠ ᱟᱠᱟᱫᱼᱟ, ᱢᱤᱫᱴᱮᱡ ᱮ ᱥᱟᱵ ᱴᱷᱤᱠ ᱟᱠᱟᱫᱼᱟ, ᱚᱱᱟᱜᱮ ᱤᱭᱟᱹ ᱦᱟᱹᱢᱵᱩᱲ ᱵᱟᱲᱟᱭᱮᱫᱟ᱾ ᱚᱱᱟ ᱫᱚ ᱱᱟᱦᱟᱜ ᱭᱟ ᱛᱚ ᱵᱟᱹᱧ ᱩᱛᱩᱭᱟ ᱱᱟᱦᱟᱜ, ᱩᱱᱤ ᱜᱮ ᱜᱟᱛᱮ ᱵᱟᱲᱟ ᱦᱚᱪᱚᱭᱮᱱ ᱜᱮ᱾ ᱟᱨ ᱮᱠᱮᱱ ᱟᱞᱮ ᱜᱮ ᱦᱮᱱᱟᱜ ᱞᱮᱭᱟ, ᱤᱧ ᱨᱮᱱ ᱵᱟᱨᱭᱟ ᱜᱤᱫᱽᱨᱟᱹ ᱟᱨ ᱤᱧ᱾ ᱱᱚᱣᱟ ᱫᱚ ᱪᱮᱫ ᱞᱮᱠᱟ ᱡᱚᱢ ᱨᱮᱦᱚᱸᱭ ᱦᱟᱹᱢᱵᱩᱲ ᱨᱮᱦᱚᱸᱭ ᱟᱞᱮ ᱢᱚᱛᱚ ᱜᱮ ᱢᱮᱱᱟᱜ ᱞᱮᱭᱟ᱾ ᱟᱨ ᱤᱭᱟᱹ ᱡᱟᱶᱟᱭ ᱚᱲᱟᱜ ᱠᱤᱱ ᱪᱟᱞᱟᱣ ᱠᱟᱱᱟ, ᱤᱧ ᱜᱚᱜᱚ ᱛᱟᱹᱠᱤᱱ ᱦᱟᱸᱜ, ᱩᱱᱠᱤᱱ ᱛᱤᱱ ᱠᱤᱱ ᱦᱤᱡᱩᱜ ᱠᱷᱟᱡ ᱩᱱᱠᱤᱱ ᱜᱮ ᱢᱮᱱᱟᱜ ᱠᱤᱱᱟ᱾ ᱥᱮ ᱩᱱᱠᱤᱱ ᱦᱚᱸ ᱜᱚᱲᱚᱢ ᱜᱤᱫᱽᱨᱟᱹ ᱠᱟᱱᱟ ᱠᱤᱱ, ᱡᱟᱦᱟᱸᱭ ᱮᱴᱟᱜ ᱦᱚᱲ ᱫᱚ ᱵᱟᱝ, ᱢᱚᱛᱞᱚᱵ ᱤᱭᱟᱹ ᱫᱚ, ᱯᱮᱲᱟ ᱦᱚᱲ ᱫᱚ᱾ ᱟᱨ ᱯᱮᱲᱟ ᱦᱚᱲ ᱡᱟᱦᱟᱸᱭ ᱜᱮᱠᱚ ᱦᱤᱡᱩᱜ ᱥᱮ ᱡᱟᱦᱟᱸᱭ ᱜᱮᱯᱮ ᱦᱤᱡᱩᱜ, ᱚᱱᱠᱟ ᱫᱚ ᱵᱟᱞᱮ ᱡᱚᱢ ᱦᱚᱪᱚ ᱯᱮᱭᱟ᱾ ᱟᱫᱚ ᱱᱤᱛᱚᱜ ᱛᱷᱚᱲᱟ ᱜᱟᱱ ᱵᱚᱞᱮ ᱮᱱᱛᱮᱫ ᱤᱧ ᱢᱚᱛᱚ ᱟᱠᱟᱱ ᱛᱤᱧ ᱚᱱᱟᱛᱮ, ᱟᱨ ᱢᱚᱱᱮ ᱡᱤᱣᱤ ᱠᱚ ᱢᱚᱡᱽ ᱦᱚᱸ ᱵᱟᱝ ᱵᱩᱡᱷᱟᱹᱜ ᱠᱟᱱᱟ, ᱛᱚ ᱜᱟᱛᱮ ᱦᱚᱪᱚᱣᱟᱭ ᱠᱟᱹᱱᱟᱹᱧ᱾ ᱪᱚᱞᱚ ᱛᱚᱵᱮ ᱴᱷᱤᱠ ᱜᱮᱭᱟ᱾ ᱱᱚᱣᱟ ᱫᱚ ᱥᱚᱵᱽᱡᱤ, ᱦᱟᱨᱟ ᱥᱚᱵᱽᱡᱤ, ᱡᱟᱶᱟᱭ ᱚᱲᱟᱜ ᱠᱷᱚᱡ ᱞᱮ ᱦᱮᱡ ᱮᱱᱟ ᱜᱚᱰᱰᱟ ᱛᱮ ᱵᱷᱟᱲᱟ ᱚᱲᱟᱜ ᱨᱮ᱾ ᱟᱨ ᱮᱱ ᱦᱤᱞᱳᱜ ᱠᱤᱨᱤᱧ ᱵᱟᱲᱟ ᱦᱚᱴᱚ ᱠᱟᱜ ᱠᱟᱱᱟ, ᱪᱷᱩᱴᱤ ᱪᱟᱵᱟ ᱠᱟᱛᱮ ᱨᱩᱣᱟᱹᱲ ᱠᱟᱱᱟᱭ᱾ ᱟᱨ ᱪᱷᱩᱴᱤ ᱫᱚ ᱟᱭᱢᱟ ᱫᱤᱱ ᱨᱮᱜᱮ ᱪᱟᱵᱟᱣ ᱟᱠᱟᱱ ᱛᱟᱭᱟ, ᱵᱟᱵᱟ ᱦᱚᱥᱯᱤᱴᱟᱞ ᱨᱮ ᱛᱟᱦᱮᱸ ᱠᱟᱱ ᱤᱭᱟᱹᱛᱮ, ᱟᱹᱰᱤ ᱥᱤᱨᱤᱭᱟᱥ ᱜᱮ ᱛᱟᱦᱮᱸ ᱠᱟᱱᱟ᱾ ᱚᱱᱟ ᱤᱭᱟᱹᱛᱮ, ᱢᱚᱛᱞᱚᱵ, ᱪᱷᱩᱴᱤ ᱫᱚ ᱟᱭᱢᱟ ᱫᱤᱱ ᱨᱮ ᱪᱟᱵᱟ ᱠᱟᱛᱮ ᱛᱟᱦᱮᱸ ᱠᱟᱱᱟ᱾ ᱟᱫᱚ ᱚᱲᱟᱜ ᱠᱷᱚᱡ ᱞᱮ ᱨᱩᱣᱟᱹᱲ ᱵᱟᱲᱟ ᱜᱚᱫ ᱞᱮᱱᱟ, ᱪᱷᱩᱴᱤ ᱪᱟᱵᱟᱭᱮᱱ ᱛᱟᱭ ᱛᱮ ᱟᱭᱢᱟ ᱫᱤᱱ ᱨᱮᱜᱮ᱾ ᱟᱨ ᱥᱚᱵᱽᱡᱤ ᱠᱚᱭ ᱠᱤᱨᱤᱧ ᱵᱟᱲᱟ ᱦᱚᱴᱚ ᱟᱞᱮ ᱠᱟᱱᱟ, ᱡᱷᱤᱸᱜᱟᱹ ᱠᱚ, ᱟᱹᱞᱩ ᱠᱚ, ᱴᱟᱢᱟᱴᱟᱨ ᱠᱚ, ᱢᱟᱹᱨᱤᱪ ᱠᱚ᱾ ᱛᱚ ᱟᱭᱢᱟ ᱩᱛᱟᱹᱨ ᱢᱟᱹᱨᱤᱪ ᱮ ᱠᱤᱨᱤᱧ ᱟᱹᱜᱩ ᱟᱠᱟᱫ ᱱᱚᱣᱟ᱾ ᱟᱫᱚᱧ ᱢᱮᱱᱫᱟ, ᱮᱱᱠᱟ ᱛᱤᱧ ᱫᱚᱦᱚ ᱠᱟᱜ ᱠᱷᱟᱡ ᱢᱟ ᱱᱟᱦᱟᱜ ᱜᱚᱥᱚᱜᱼᱟ᱾ ᱟᱫᱚ ᱤᱧ ᱫᱚ ᱵᱷᱚᱝ ᱪᱷᱟᱰᱟᱣ ᱠᱟᱛᱮᱧ ᱟᱹᱨᱩᱵ ᱥᱟᱯᱷᱟᱭᱟ ᱟᱨ ᱦᱟᱣᱮᱫᱚᱜᱼᱟ ᱟᱨ ᱯᱷᱨᱤᱡᱽ ᱨᱮᱧ ᱫᱚᱦᱚᱭᱟ, ᱚᱱᱠᱟ ᱜᱤᱧ ᱫᱚᱦᱚ ᱵᱟᱲᱟᱭᱟ᱾ ᱟᱯᱮ ᱪᱮᱫ ᱞᱮᱠᱟ ᱯᱮ ᱫᱚᱦᱚᱭᱟ, ᱠᱚᱢᱮᱱᱴ ᱠᱟᱛᱮ ᱞᱟᱹᱭ ᱯᱮ᱾ ᱟᱨ ᱯᱟᱯᱤᱛᱟ ᱠᱚᱭ ᱠᱤᱨᱤᱧ ᱵᱟᱲᱟ ᱦᱚᱴᱚ ᱠᱟᱫᱟ, ᱮᱢᱟᱱ ᱛᱮᱭᱟᱜ᱾ ᱱᱤᱛᱚᱜ ᱫᱚ ᱟᱞᱮ ᱢᱚᱛᱚ ᱜᱮᱞᱮ ᱛᱟᱦᱮᱱᱟ, ᱱᱚᱣᱟᱧ ᱟᱹᱨᱩᱵ ᱦᱟᱣᱮᱫᱟ᱾ ᱟᱨ ᱤᱧ ᱟᱥᱟᱧ ᱫᱚᱦᱚᱭᱮᱫ ᱠᱟᱱᱟ ᱤᱧᱟᱹᱜ ᱵᱞᱚᱜ ᱠᱚ ᱴᱷᱤᱠ ᱜᱮᱭᱟ, ᱛᱚᱵᱮᱧ ᱢᱩᱪᱟᱹᱫᱮᱫ ᱠᱟᱹᱱᱟᱹᱧ, ᱱᱚᱣᱟ ᱱᱚᱰᱮ ᱜᱤᱧ ᱢᱩᱪᱟᱹᱫ ᱮᱫᱟ᱾ ᱟᱨ ᱤᱧᱟᱹᱜ ᱵᱞᱚᱜ ᱵᱷᱤᱰᱤᱭᱳ ᱠᱚ ᱠᱩᱥᱤᱭᱟᱫᱟ ᱯᱮ, ᱞᱟᱭᱤᱠ, ᱠᱚᱢᱮᱱᱴ, ᱥᱮᱭᱟᱨ ᱯᱮ, ᱫᱟᱭᱟ ᱠᱟᱛᱮ ᱥᱟᱯᱳᱨᱴᱟᱹᱧ ᱯᱮ, ᱫᱟᱭᱟ ᱠᱟᱛᱮ, ᱫᱟᱭᱟ ᱠᱟᱛᱮ ᱥᱟᱯᱳᱨᱴᱟᱹᱧ ᱯᱮ᱾ ᱟᱨ ᱧᱟᱯᱟᱢ ᱵᱚᱱ ᱯᱷᱤᱨ ᱱᱟᱣᱟᱱᱟᱜ ᱵᱷᱤᱰᱤᱭᱳ ᱨᱮ᱾ ᱛᱚᱵᱮ ᱵᱟᱭ ᱵᱟᱭ᱾